ᱛᱤᱦᱤᱧ ᱦᱚᱸ ᱱᱚᱣᱟ ᱵᱟᱹᱞᱤᱰᱟᱸᱜᱟ ᱨᱮ ᱱᱩᱠᱩ ᱨᱟᱭᱛᱤ ᱠᱚ ᱛᱤᱦᱤᱧ ᱧᱮᱞ ᱦᱚᱪᱚ ᱯᱮᱭᱟ᱾ ᱱᱚᱜᱼᱚᱭ ᱱᱚᱰᱮᱱ ᱠᱚ ᱦᱚᱲ ᱧᱮᱞ ᱞᱮᱠᱷᱟᱡ ᱫᱚ ᱮᱱᱛᱮᱫ ᱯᱮ ᱦᱮᱡ ᱠᱟᱛᱮ ᱯᱮ ᱧᱮᱞ ᱞᱮᱠᱷᱟᱡ ᱫᱚ ᱵᱟᱯᱮ ᱯᱟᱹᱛᱭᱟᱹᱣ ᱠᱚᱜᱼᱟ ᱡᱮ ᱱᱩᱠᱩ ᱡᱮ ᱱᱤᱱᱟᱹᱜ ᱱᱚᱜᱼᱚᱭ ᱡᱮ ᱟᱹᱰᱤ ᱛᱮᱫ ᱢᱟᱱᱮ ᱟᱥᱟᱢ ᱨᱮᱱ ᱥᱯᱚᱱᱫᱚᱱ ᱠᱟᱱᱟᱭ, ᱱᱚᱣᱟ ᱟᱥᱟᱢ ᱵᱟᱥᱤ ᱨᱮᱱ ᱱᱩᱭ ᱦᱨᱩᱫᱚᱭ ᱠᱟᱱᱟᱭ᱾ ᱱᱩᱭᱟᱜ ᱪᱤᱛᱟᱹᱨ ᱱᱚᱰᱮ ᱱᱚᱣᱟ ᱞᱚᱠᱠᱷᱤ ᱢᱚᱱᱫᱤᱨ ᱥᱟᱢᱟᱝ ᱨᱮ ᱱᱚᱰᱮ ᱱᱩᱠᱩ ᱠᱚ ᱫᱚᱦᱚ ᱠᱮᱫᱟ᱾ ᱟᱨ ᱢᱟᱲᱟᱝ ᱨᱮ ᱛᱤᱱᱟᱹᱜ ᱦᱚᱲ ᱠᱚ ᱦᱤᱡᱩᱜ ᱠᱟᱱᱟ, ᱱᱚᱰᱮ ᱜᱮ ᱞᱚᱠᱠᱷᱤ ᱫᱚᱨᱥᱚᱱᱮᱫ ᱠᱟᱱᱟ ᱠᱚ᱾ ᱢᱟᱲᱟᱝ ᱨᱮ ᱡᱩᱵᱤᱱ ᱜᱟᱨᱜᱟᱜ ᱱᱚᱣᱟ ᱪᱤᱛᱟᱹᱨ ᱨᱮ ᱱᱚᱣᱟ ᱵᱟᱦᱟ ᱠᱚ ᱪᱟᱯᱟᱞ ᱫᱟ, ᱫᱷᱩᱯ ᱫᱷᱩᱬᱟᱹ ᱠᱚ ᱡᱮᱨᱮᱫ ᱫᱟ᱾ ᱛᱟᱨ ᱯᱤᱪᱷᱚᱛ ᱦᱟᱱᱮ ᱦᱟᱸᱰᱮ ᱞᱚᱠᱠᱷᱤ ᱢᱚᱱᱫᱤᱨ ᱨᱮ ᱱᱚᱝᱠᱟ ᱠᱚ ᱰᱚᱵᱚᱜ ᱫᱟ᱾ ᱟᱫᱚ ᱛᱤᱦᱤᱧ ᱱᱚᱰᱮ ᱱᱚᱣᱟ ᱠᱚᱢᱤᱴᱤ ᱨᱮᱱ ᱦᱚᱲ ᱜᱮ ᱢᱮᱱᱟᱜ ᱠᱚᱣᱟ, ᱛᱚ ᱛᱷᱚᱲᱟ ᱱᱚᱣᱟᱧ ᱠᱩᱞᱤ ᱠᱮᱢᱟ᱾ ᱦᱮᱸ, ᱟᱥᱟᱢ ᱯᱷᱳᱠᱟᱥ ᱥᱟᱱᱛᱟᱲᱤ ᱱᱤᱭᱩᱡᱽ ᱪᱮᱱᱮᱞ ᱨᱮᱱ ᱥᱟᱱᱟᱢ ᱧᱮᱧᱮᱞᱤᱭᱟᱹ ᱠᱚ, ᱱᱚᱜᱼᱚᱭ ᱤᱧᱤᱧ ᱦᱮᱡ ᱞᱮᱱᱟ ᱟᱥᱟᱢ ᱯᱚᱱᱚᱛ, ᱚᱱᱟ ᱵᱤᱥᱱᱟᱛᱷ ᱡᱤᱞᱟᱹ, ᱟᱨ ᱱᱚᱣᱟ ᱵᱤᱥᱱᱟᱛᱷ ᱡᱤᱞᱟᱹ ᱩᱛᱛᱚᱨ ᱚᱧᱪᱚᱞ ᱟᱥᱟᱢ ᱚᱨᱩᱱᱟᱪᱚᱞ ᱵᱚᱰᱟᱨ ᱟᱲᱮ ᱠᱟᱱᱟ᱾ ᱟᱨ ᱱᱚᱣᱟ ᱟᱛᱳ ᱫᱚ ᱵᱟᱹᱞᱤᱰᱟᱸᱜᱟ ᱟᱛᱳ ᱠᱚ ᱢᱮᱛᱟᱜᱼᱟ᱾ ᱟᱨ ᱱᱚᱰᱮ ᱫᱚ ᱟᱹᱰᱤ ᱫᱤᱱ ᱠᱷᱚᱡ ᱜᱮ ᱞᱚᱠᱠᱷᱤ ᱯᱩᱡᱟᱹ, ᱱᱚᱣᱟ ᱛᱮᱫᱚ ᱞᱟᱦᱟ ᱫᱚ ᱵᱤᱨ ᱫᱤᱥᱚᱢ ᱛᱟᱦᱮᱸ ᱠᱟᱱᱟ, ᱟᱨ ᱵᱤᱨ ᱫᱤᱥᱚᱢ ᱠᱷᱚᱡ ᱜᱮ ᱱᱚᱰᱮ ᱱᱩᱠᱩᱣᱟᱜ ᱵᱤᱥᱣᱟᱹᱥ ᱞᱮᱠᱟᱛᱮ, ᱱᱩᱠᱩᱣᱟᱜ ᱡᱟᱦᱟᱸ ᱢᱚᱱ ᱨᱮᱭᱟᱜ ᱠᱟᱛᱷᱟ ᱛᱟᱦᱮᱸ ᱠᱟᱱ ᱥᱮ ᱢᱚᱱ ᱨᱮᱭᱟᱜ ᱵᱤᱥᱣᱟᱹᱥ ᱞᱮᱠᱟᱛᱮ ᱯᱨᱚᱛᱮᱠ ᱵᱚᱪᱷᱚᱨ ᱜᱮ ᱞᱚᱠᱠᱷᱤ ᱯᱩᱡᱟᱹ ᱠᱚ ᱢᱟᱱᱟᱣ ᱟᱹᱜᱩ ᱠᱮᱫᱟ᱾ ᱟᱨ ᱛᱤᱦᱤᱧ ᱦᱚᱧ ᱧᱮᱞ ᱦᱚᱪᱚᱭᱮᱫ ᱯᱮᱭᱟ, ᱦᱚᱞᱟ ᱫᱚ ᱞᱚᱠᱠᱷᱤ ᱯᱩᱡᱟᱹ ᱛᱟᱦᱮᱸ ᱠᱟᱱᱟ ᱟᱨ ᱛᱤᱦᱤᱧ ᱫᱚᱠᱚ ᱢᱮᱞᱟᱣ ᱠᱟᱫᱟ᱾ ᱱᱟᱛᱮ ᱛᱷᱚᱲᱟᱧ ᱠᱚᱭᱚᱜ ᱦᱚᱪᱚ ᱯᱮᱭᱟ, ᱱᱟᱛᱮ ᱱᱤᱛᱚᱜ ᱜᱮ ᱛᱤᱱᱟᱹᱜ ᱜᱮ ᱦᱚᱲ ᱠᱚ ᱦᱤᱡᱩᱜ ᱠᱟᱱᱟ, ᱛᱤᱱᱟᱹᱜ ᱜᱮ ᱧᱤᱫᱟᱹᱜ ᱠᱟᱱᱟ, ᱩᱱᱟᱹᱜ ᱜᱮ ᱦᱚᱲ ᱠᱚ ᱦᱤᱡᱩᱜ ᱠᱟᱱᱟ᱾ ᱦᱟᱱᱛᱮ ᱨᱮ ᱟᱹᱰᱤ ᱡᱚᱢᱠᱟᱣ ᱠᱚ ᱮᱱᱮᱡᱚᱜ ᱠᱟᱱᱟ᱾ ᱟᱨ ᱯᱨᱚᱛᱮᱠ ᱵᱚᱪᱷᱚᱨ ᱜᱮ ᱱᱚᱝᱠᱟ ᱠᱚ ᱮᱱᱮᱡᱚᱜᱼᱟ᱾ ᱟᱫᱚᱢ ᱦᱚᱲ ᱫᱚ ᱱᱚᱝᱠᱟ ᱯᱨᱚᱥᱟᱫ ᱠᱚ ᱡᱚᱢ ᱮᱫᱟ, ᱱᱤᱛᱚᱜ ᱠᱚ ᱫᱚᱨᱥᱚᱱ ᱵᱟᱲᱟ ᱠᱮᱫᱟ ᱠᱚ, ᱟᱨ ᱟᱫᱚᱢ ᱦᱚᱲ ᱫᱚ ᱱᱤᱛ ᱦᱚᱸ ᱫᱚᱨᱥᱚᱱ ᱨᱮᱜᱮ ᱢᱮᱱᱟᱜ ᱠᱚᱣᱟ᱾ ᱢᱮᱱᱠᱷᱟᱱ ᱱᱤᱭᱟᱹ ᱵᱟᱨᱟᱜ ᱞᱚᱠᱠᱷᱤ ᱯᱩᱡᱟᱹ ᱫᱚ, ᱚᱱᱟ ᱵᱟᱹᱞᱤᱰᱟᱸᱜᱟ ᱨᱮᱭᱟᱜ ᱞᱚᱠᱠᱷᱤ ᱯᱩᱡᱟᱹ ᱫᱚ ᱛᱷᱚᱲᱟ ᱵᱮᱛᱤᱠᱨᱚᱢ ᱧᱚᱜ ᱦᱩᱭᱱᱟ᱾ ᱢᱟᱱᱮ ᱵᱮᱛᱤᱠᱨᱚᱢ ᱢᱟᱱᱮ ᱛᱷᱚᱲᱟ ᱡᱩᱫᱟᱹ ᱫᱷᱟᱨᱟ ᱧᱚᱜ ᱧᱮᱞ ᱮᱱᱟ ᱱᱚᱣᱟ ᱪᱤᱛᱟᱹᱨ ᱫᱚ᱾ ᱪᱮᱫᱟᱜ ᱥᱮ ᱛᱷᱚᱲᱟ ᱫᱤᱱ ᱞᱟᱦᱟ ᱨᱮᱜᱮ ᱵᱚᱱ ᱵᱟᱰᱟᱭ ᱞᱮᱫᱟ, ᱱᱚᱣᱟ ᱪᱟᱞᱟᱣᱮᱱ 19 ᱛᱟᱹᱨᱤᱠᱷ ᱨᱮ, 19 ᱥᱮᱯᱴᱮᱢᱵᱚᱨ ᱛᱟᱹᱨᱤᱠᱷ ᱨᱮ, ᱡᱮ ᱥᱤᱝᱜᱟᱯᱩᱨ ᱨᱮ ᱡᱟᱦᱟᱸᱭ ᱫᱚ ᱞᱮᱡᱮᱱᱰᱟᱨᱤ ᱟᱨᱴᱤᱥᱴ ᱡᱩᱵᱤᱱ ᱜᱟᱨᱜᱽ, ᱱᱩᱭ ᱚᱸᱰᱮᱱᱟᱜ ᱮᱠᱥᱤᱰᱮᱱᱴ ᱦᱩᱭᱮᱱ ᱛᱟᱭᱟ ᱟᱨ ᱚᱱᱟᱛᱮ ᱵᱚᱸᱜᱟ ᱛᱟᱞᱟᱭᱮᱱᱟ᱾ ᱚᱱᱟ ᱵᱚᱸᱜᱟ ᱛᱟᱞᱟ ᱛᱟᱭᱚᱢ ᱠᱷᱟᱱ ᱜᱮ ᱟᱥᱟᱢ ᱨᱮᱭᱟᱜ ᱜᱚᱴᱟ ᱴᱷᱟᱹᱭ ᱨᱮᱜᱮ ᱥᱮ ᱛᱤᱱᱟᱹᱜ ᱡᱟᱭᱜᱟ ᱨᱮ ᱫᱮᱵᱤ ᱯᱩᱡᱟᱹ ᱦᱩᱭᱱᱟ, ᱩᱱᱟᱹᱜ ᱡᱟᱭᱜᱟ ᱨᱮᱜᱮ ᱩᱱᱤᱭᱟᱜ ᱢᱟᱲᱟᱝ ᱨᱮ ᱩᱱᱤᱭᱟᱜ ᱪᱤᱛᱟᱹᱨ ᱠᱚ ᱫᱚᱦᱚ ᱠᱮᱫᱟ᱾ ᱛᱟᱨ ᱯᱤᱪᱷᱚᱛ ᱫᱮᱵᱤ ᱫᱩᱨᱜᱟ ᱴᱷᱮᱡ ᱠᱚ ᱪᱟᱞᱟᱣᱱᱟ᱾ ᱟᱨ ᱛᱤᱦᱤᱧ ᱦᱚᱸ ᱱᱚᱣᱟ ᱵᱟᱹᱞᱤᱰᱟᱸᱜᱟ ᱨᱮ ᱱᱩᱠᱩ ᱨᱟᱭᱛᱤ ᱠᱚ ᱛᱤᱦᱤᱧ ᱧᱮᱞ ᱦᱚᱪᱚ ᱯᱮᱭᱟ᱾ ᱱᱚᱜᱼᱚᱭ ᱱᱚᱰᱮᱱ ᱠᱚ ᱦᱚᱲ ᱧᱮᱞ ᱞᱮᱠᱷᱟᱡ ᱫᱚ ᱮᱱᱛᱮᱫ ᱯᱮ ᱦᱮᱡ ᱠᱟᱛᱮ ᱯᱮ ᱧᱮᱞ ᱞᱮᱠᱷᱟᱡ ᱫᱚ ᱵᱟᱯᱮ ᱯᱟᱹᱛᱭᱟᱹᱣ ᱠᱚᱜᱼᱟ ᱡᱮ ᱱᱩᱠᱩ ᱡᱮ ᱱᱤᱱᱟᱹᱜ ᱱᱚᱜᱼᱚᱭ ᱡᱮ ᱟᱹᱰᱤ ᱛᱮᱫ ᱢᱟᱱᱮ ᱟᱥᱟᱢ ᱨᱮᱱ ᱥᱯᱚᱱᱫᱚᱱ ᱠᱟᱱᱟᱭ, ᱱᱚᱣᱟ ᱟᱥᱟᱢ ᱵᱟᱥᱤ ᱨᱮᱱ ᱱᱩᱭ ᱦᱨᱩᱫᱚᱭ ᱠᱟᱱᱟᱭ᱾ ᱱᱩᱭᱟᱜ ᱪᱤᱛᱟᱹᱨ ᱱᱚᱰᱮ ᱱᱚᱣᱟ ᱞᱚᱠᱠᱷᱤ ᱢᱚᱱᱫᱤᱨ ᱥᱟᱢᱟᱝ ᱨᱮ ᱱᱚᱰᱮ ᱱᱩᱠᱩ ᱠᱚ ᱫᱚᱦᱚ ᱠᱮᱫᱟ᱾ ᱟᱨ ᱢᱟᱲᱟᱝ ᱨᱮ ᱛᱤᱱᱟᱹᱜ ᱦᱚᱲ ᱠᱚ ᱦᱤᱡᱩᱜ ᱠᱟᱱᱟ, ᱱᱚᱰᱮ ᱜᱮ ᱞᱚᱠᱠᱷᱤ ᱫᱚᱨᱥᱚᱱᱮᱫ ᱠᱟᱱᱟ ᱠᱚ᱾ ᱢᱟᱲᱟᱝ ᱨᱮ ᱡᱩᱵᱤᱱ ᱜᱟᱨᱜᱟᱜ ᱱᱚᱣᱟ ᱪᱤᱛᱟᱹᱨ ᱨᱮ ᱱᱚᱣᱟ ᱵᱟᱦᱟ ᱠᱚ ᱪᱟᱯᱟᱞ ᱫᱟ, ᱫᱷᱩᱯ ᱫᱷᱩᱬᱟᱹ ᱠᱚ ᱡᱮᱨᱮᱫ ᱫᱟ᱾ ᱛᱟᱨ ᱯᱤᱪᱷᱚᱛ ᱦᱟᱱᱮ ᱦᱟᱸᱰᱮ ᱞᱚᱠᱠᱷᱤ ᱢᱚᱱᱫᱤᱨ ᱨᱮ ᱱᱚᱝᱠᱟ ᱠᱚ ᱰᱚᱵᱚᱜ ᱫᱟ᱾ ᱟᱫᱚ ᱛᱤᱦᱤᱧ ᱱᱚᱰᱮ ᱱᱚᱣᱟ ᱠᱚᱢᱤᱴᱤ ᱨᱮᱱ ᱦᱚᱲ ᱜᱮ ᱢᱮᱱᱟᱜ ᱠᱚᱣᱟ, ᱛᱚ ᱛᱷᱚᱲᱟ ᱱᱚᱣᱟᱧ ᱠᱩᱞᱤ ᱠᱮᱢᱟ ᱡᱮ ᱱᱚᱜᱼᱚᱭ ᱡᱮ ᱟᱯᱮ ᱱᱚᱜᱼᱚᱭ ᱛᱷᱚᱲᱟ ᱵᱮᱛᱤᱠᱨᱚᱢ, ᱛᱷᱚᱲᱟ ᱡᱩᱫᱟᱹ ᱧᱚᱜ ᱱᱮᱥ ᱦᱚᱸ ᱟᱯᱮ ᱞᱚᱠᱠᱷᱤ ᱯᱩᱡᱟᱹ ᱯᱮ ᱦᱩᱭ ᱦᱚᱪᱚ ᱠᱮᱫᱟ᱾ ᱞᱚᱠᱠᱷᱤ ᱯᱩᱡᱟᱹ ᱫᱚ ᱴᱷᱤᱠ ᱜᱮᱯᱮ ᱦᱩᱭ ᱦᱚᱪᱚ ᱠᱮᱫᱟ, ᱢᱮᱱᱠᱷᱟᱱ ᱩᱱᱤ ᱡᱟᱦᱟᱸᱴᱟᱜ ᱫᱚ ᱡᱩᱵᱤᱱ ᱜᱟᱨᱜᱽ, ᱦᱮᱸ, ᱱᱩᱭᱟᱜ ᱱᱚᱰᱮ ᱪᱤᱛᱟᱹᱨ ᱫᱚᱦᱚ ᱠᱮᱫᱟ, ᱱᱚᱰᱮ ᱫᱩᱣᱟᱹᱨ ᱴᱷᱮᱡ ᱯᱮ ᱫᱚᱦᱚ ᱠᱮᱫᱟ, ᱟᱨ ᱛᱤᱦᱤᱧ ᱱᱚᱣᱟ ᱤᱱᱟᱹ ᱠᱟᱛᱮ ᱫᱚ ᱱᱚᱰᱮ ᱦᱚᱲ ᱠᱚ ᱟᱜᱟ ᱯᱩᱡᱟᱹᱭᱮᱫᱟ᱾ ᱢᱟᱱᱮ ᱪᱤᱠᱟᱛᱮ ᱱᱚᱣᱟ ᱫᱚᱯᱮ ᱦᱩᱫᱤᱥ ᱧᱟᱢ ᱠᱮᱫᱟ? ᱦᱩᱫᱤᱥ ᱫᱚ ᱢᱟᱱᱮ ᱪᱮᱫᱟᱜ ᱥᱮ ᱱᱚᱜᱼᱚᱭ 19 ᱛᱟᱹᱨᱤᱠᱷ ᱨᱮ ᱥᱮ ᱚᱱᱮ ᱡᱮ ᱵᱚᱱ ᱧᱮᱞ ᱵᱟᱲᱟᱭᱮᱫ ᱠᱟᱱ 19 ᱛᱟᱹᱨᱤᱠᱷ ᱨᱮ ᱜᱷᱚᱴᱚᱱᱟ ᱜᱷᱚᱴᱟᱣ ᱞᱮᱱ, ᱜᱚᱴᱟ ᱱᱚᱣᱟ ᱢᱟ ᱟᱞᱮᱭᱟᱜ ᱢᱟ ᱠᱟᱹᱴᱤᱡ ᱜᱮᱛᱟᱞᱮᱭᱟ᱾ ᱱᱚᱜᱼᱚᱭ ᱫᱮᱵᱤ ᱫᱩᱨᱜᱟᱹ ᱫᱚ ᱞᱟᱹᱴᱩ ᱞᱟᱹᱴᱩ ᱦᱚᱲ ᱠᱟᱱᱟ ᱥᱮ ᱡᱟᱦᱟᱸ ᱡᱟᱭᱜᱟ ᱨᱮᱜᱮ ᱦᱩᱭᱩᱜ ᱠᱟᱱᱟ, ᱛᱮ ᱩᱱᱤ ᱠᱚ ᱞᱟᱦᱟ ᱤᱫᱤ ᱠᱟᱱᱟ, ᱛᱟᱨᱯᱚᱨᱮ ᱛᱮ ᱱᱤᱡᱮᱨᱟᱜ ᱥᱮᱫ ᱫᱚ ᱚᱠᱟᱴᱟᱜ ᱱᱤᱡᱮᱨᱟᱜ ᱯᱩᱡᱟᱹ ᱠᱟᱱ ᱫᱚ, ᱚᱱᱟ ᱤᱭᱟᱹᱛᱮ ᱟᱞᱮ ᱦᱚᱸ ᱡᱟ ᱠᱤᱪᱷᱩ ᱧᱮᱞᱚᱜ ᱡᱤᱱᱤᱥ ᱦᱤᱥᱟᱹᱵ ᱛᱮ, ᱧᱮᱞᱮ ᱠᱟᱱ ᱦᱤᱥᱟᱹᱵ ᱛᱮ ᱟᱞᱮ ᱦᱚᱸᱞᱮ ᱱᱚᱣᱟ ᱫᱚᱞᱮ ᱠᱟᱹᱢᱤ ᱤᱫᱤ ᱠᱟᱜᱼᱟ᱾ ᱡᱟ ᱠᱤᱪᱷᱩ ᱢᱟᱱᱮ ᱟᱞᱮᱭᱟᱜ ᱵᱷᱩᱞ ᱟᱞᱚ ᱦᱩᱭᱩᱜ ᱛᱟᱞᱮ, ᱯᱟᱥᱮᱡ ᱢᱤᱫ ᱫᱤᱱ ᱦᱤᱞᱳᱜ ᱯᱟᱥᱮᱡ ᱠᱚ ᱢᱮᱱ ᱤᱱᱟᱹᱜ ᱢᱟᱨᱟᱝ ᱯᱮ ᱦᱩᱭ ᱦᱚᱪᱚᱭᱮᱫᱟ ᱢᱮᱞᱟ, ᱟᱨ ᱱᱚᱰᱮ ᱯᱟᱥᱮᱡ ᱱᱩᱭᱟᱜ ᱯᱷᱳᱴᱳ ᱯᱮ ᱫᱚᱦᱚ ᱠᱟᱫᱟ, ᱡᱩᱫᱤ ᱮᱴᱟᱜ ᱦᱚᱲ ᱠᱚ ᱦᱮᱡ ᱞᱮᱱᱠᱷᱟᱱ ᱠᱚ ᱢᱮᱱ ᱠᱷᱟᱡ ᱟᱯᱮ ᱫᱚ ᱪᱮᱫ ᱨᱮᱭᱟᱜ ᱩᱱᱟᱹᱜ ᱫᱷᱚᱢᱚᱠ ᱛᱟᱯᱮ ᱫᱚ? ᱟᱨ ᱩᱱᱤ ᱢᱟ ᱵᱟᱲᱟᱭ ᱜᱮᱭᱟᱵᱚᱱ ᱟᱹᱰᱤ ᱫᱤᱱ ᱨᱮᱱ ᱟᱵᱚᱨᱮᱱ ᱞᱟᱹᱴᱩᱭᱤᱡ, ᱟᱵᱚᱨᱮᱱ ᱮᱱᱛᱮ ᱥᱮᱨᱮᱧ ᱥᱤᱠᱟᱹᱨᱤᱭᱟᱹ ᱛᱟᱦᱮᱸ ᱠᱟᱱᱟ, ᱟᱨ ᱩᱱᱟᱹᱜ ᱞᱩᱛᱩᱨ ᱥᱮᱨᱮᱧ ᱟᱲᱟᱝ ᱟᱸᱡᱚᱢᱚᱜ ᱠᱟᱱ ᱛᱟᱦᱮᱸᱜᱼᱟ᱾ ᱚᱱᱮ ᱚᱱᱟ ᱦᱤᱥᱟᱹᱵ ᱛᱮ ᱟᱞᱮ ᱦᱚᱸᱞᱮ ᱡᱟᱞᱮ ᱢᱟᱱᱮ ᱵᱩᱡᱷᱟᱹᱣ ᱛᱮᱞᱟ ᱤᱫᱤ ᱠᱮᱫᱟᱞᱮ, ᱵᱟᱝ ᱢᱤᱫ ᱴᱩᱠᱨᱟᱹ ᱜᱟᱱ ᱨᱮᱦᱚᱸ ᱩᱱᱤᱭᱟᱜ ᱪᱷᱟᱯᱟ ᱫᱚᱵᱚᱱ ᱫᱚᱦᱚ ᱤᱫᱤᱭ ᱛᱟᱭᱟ᱾ ᱡᱮ ᱠᱤᱪᱷᱩ ᱚᱱᱮ ᱢᱤᱫ ᱫᱤᱱ ᱦᱤᱞᱳᱜ ᱟᱞᱮ ᱦᱚᱸ ᱢᱟᱱᱮ ᱢᱤᱫ ᱫᱤᱱ ᱦᱤᱞᱳᱜ ᱦᱚᱲ ᱞᱮ ᱦᱩᱭᱩᱜ ᱢᱟ, ᱥᱮ ᱢᱤᱫ ᱫᱤᱱ ᱡᱟᱦᱟᱱᱟᱜ ᱚᱱᱟ ᱫᱩᱨᱱᱟᱢ ᱟᱞᱚ ᱦᱩᱭᱩᱜ ᱛᱟᱞᱮ ᱢᱟ, ᱤᱱᱟᱹ ᱟᱞᱮ ᱫᱚᱞᱮ ᱢᱟᱱᱮ ᱥᱚᱢᱵᱷᱚᱵᱚᱱᱟ ᱠᱟᱫᱟ, ᱟᱨ ᱱᱚᱛᱮ ᱚᱱᱟ ᱫᱚᱞᱮ ᱠᱟᱹᱢᱤ ᱠᱟᱫᱟᱞᱮ᱾ ᱴᱷᱤᱠ᱾ ᱟᱹᱰᱤ ᱫᱷᱚᱱᱭᱚᱵᱟᱫ, ᱥᱟᱹᱨᱤᱜᱮ ᱢᱚᱡᱽ ᱠᱟᱛᱷᱟᱭ ᱞᱟᱹᱭ ᱠᱟᱫᱟ ᱡᱮ ᱱᱚᱜᱼᱚᱭ ᱱᱩᱭ ᱠᱮᱵᱚᱞ, ᱢᱟᱱᱮ ᱠᱮᱵᱚᱞ ᱟᱥᱟᱢ ᱫᱚ ᱵᱟᱝ, ᱜᱚᱴᱟ ᱵᱷᱟᱨᱚᱛ ᱨᱮᱜᱮ᱾ ᱟᱨ ᱛᱤᱦᱤᱧ ᱦᱚᱞᱟ ᱢᱟᱦᱱᱫᱮᱨ ᱦᱚᱸᱵᱚᱱ ᱧᱮᱞ ᱠᱮᱫᱟ, ᱦᱚᱞᱟ ᱢᱟᱦᱱᱫᱮᱨ ᱦᱚᱸ ᱡᱚᱛᱚ ᱦᱚᱲ ᱜᱮᱵᱚᱱ ᱧᱮᱞ ᱠᱮᱫᱟ ᱡᱮ ᱱᱚᱣᱟ ᱯᱟᱠᱤᱥᱛᱟᱱ ᱫᱚ ᱮᱠᱪᱩᱭᱮᱞᱤ ᱵᱷᱟᱨᱚᱛ ᱨᱮᱭᱟᱜ ᱫᱚ ᱥᱮᱫᱟᱭ ᱠᱷᱚᱱ ᱵᱚᱱ ᱵᱟᱰᱟᱭ ᱜᱮᱭᱟ, ᱯᱟᱠᱤᱥᱛᱟᱱ ᱟᱨ ᱵᱷᱟᱨᱚᱛ ᱛᱟᱞᱟᱨᱮ ᱱᱚᱣᱟ ᱮᱯᱮᱨᱦᱮᱸᱰᱮᱡ ᱢᱮᱱᱟᱜᱼᱟ᱾ ᱚᱛᱷᱚᱪᱚ ᱡᱩᱵᱤᱱ ᱜᱟᱨᱜᱽ ᱫᱚ ᱚᱸᱰᱮᱱ ᱠᱚ ᱟᱨᱴᱤᱥᱴ ᱟᱹᱰᱤ ᱢᱚᱡᱽ ᱠᱚ ᱥᱟᱨᱦᱟᱣ ᱠᱮᱫᱮᱭᱟ, ᱥᱮᱨᱮᱧ ᱟᱛᱮ ᱠᱚ ᱥᱟᱨᱦᱟᱣ ᱠᱮᱫᱮᱭᱟ᱾ ᱟᱨ ᱛᱤᱦᱤᱧ ᱵᱚᱢᱵᱮ ᱠᱚᱨᱮ ᱥᱮ ᱤᱱᱰᱤᱭᱟ ᱠᱷᱚᱱ ᱵᱟᱨᱦᱮ ᱨᱮᱦᱚᱸ ᱵᱚᱱ ᱧᱮᱞ ᱠᱮᱫᱟ, ᱡᱩᱵᱤᱱ ᱜᱟᱨᱜᱽ ᱡᱮ ᱟᱹᱰᱤ ᱢᱚᱡᱽ ᱠᱚ ᱥᱟᱨᱦᱟᱣ ᱠᱮᱫᱟ᱾ ᱢᱮᱱ ᱜᱟᱱᱚᱜᱼᱟ ᱡᱮ ᱵᱷᱟᱨᱚᱛ ᱵᱷᱤᱛᱨᱤ ᱨᱮ ᱯᱟᱥᱮᱡ ᱡᱩᱵᱤᱱ ᱜᱟᱨᱜᱽ ᱢᱟ ᱜᱩᱨ ᱪᱟᱞᱟᱣ ᱨᱮ ᱪᱮᱫ ᱞᱮᱠᱟ ᱵᱷᱤᱲ ᱦᱩᱭᱱᱟ, ᱯᱟᱥᱮᱡ ᱱᱩᱭ ᱜᱮ ᱯᱨᱚᱛᱷᱚᱢ ᱵᱷᱟᱨᱚᱛ ᱨᱮᱫᱚ ᱱᱚᱝᱠᱟ ᱵᱷᱤᱲ ᱫᱚ ᱦᱚᱲ ᱠᱚ ᱜᱮᱫᱟᱨᱤᱝ ᱠᱚ ᱧᱮᱞ ᱞᱮᱱᱟ᱾ ᱛᱚ ᱤᱱᱰᱤᱭᱟ ᱜᱚᱴᱟ ᱵᱷᱟᱨᱚᱛ, ᱜᱚᱴᱟ ᱫᱷᱟᱹᱨᱛᱤ ᱨᱮᱭᱟᱜ ᱞᱮᱠᱟᱛᱮ ᱵᱚᱱ ᱧᱮᱞ ᱞᱮᱠᱷᱟᱱ ᱫᱚ ᱡᱟᱦᱟᱸᱭ ᱞᱟᱦᱟ ᱛᱮᱱ ᱢᱤᱫᱴᱮᱡ ᱥᱤᱝᱜᱟᱨ ᱮ ᱛᱟᱦᱮᱸ ᱠᱟᱱ, ᱢᱤᱫᱴᱮᱡ ᱥᱤᱝᱜᱟᱨ ᱮ ᱛᱟᱦᱮᱸ ᱠᱟᱱ ᱩᱱᱤ ᱡᱮᱠᱥᱚᱱ ᱢᱟᱭᱠᱮᱞ, ᱩᱱᱤ ᱛᱟᱭᱚᱢ ᱤᱱᱟᱹ ᱠᱟᱛᱮ ᱟᱨᱦᱚᱸ ᱚᱱᱠᱟ ᱜᱮ ᱵᱟᱨ ᱦᱚᱲ ᱠᱤᱱ ᱛᱟᱦᱮᱸ ᱠᱟᱱᱟ᱾ ᱟᱨ ᱪᱚᱛᱩᱨᱛᱷᱚ, ᱜᱚᱴᱟ ᱵᱷᱟᱨᱚᱛ ᱞᱮᱠᱟᱛᱮ ᱪᱚᱛᱩᱨᱛᱷᱚ ᱥᱛᱷᱟᱱᱮ ᱧᱟᱢ ᱠᱮᱫᱟ ᱡᱩᱵᱤᱱ ᱜᱟᱨᱜᱽ᱾ ᱛᱚ ᱱᱩᱱᱟᱹᱜ ᱫᱩᱞᱟᱹᱲᱤᱭᱟᱹ ᱛᱟᱦᱮᱸ ᱠᱟᱱᱟ ᱥᱟᱹᱨᱤᱜᱮ᱾ ᱟᱫᱚ ᱜᱩᱨᱩ ᱵᱟᱵᱟ, ᱯᱚᱱᱰᱤᱛ ᱵᱟᱵᱟ, ᱛᱷᱚᱲᱟ ᱜᱟᱱ ᱟᱢ ᱦᱚᱸ ᱠᱩᱞᱤ ᱢᱮ ᱨᱮᱭᱟᱜ ᱫᱚ ᱡᱟᱹᱨᱩᱲ ᱜᱮ, ᱡᱮ ᱱᱚᱜᱼᱚᱭ ᱡᱮ ᱥᱮᱨᱮᱧ ᱥᱤᱠᱟᱹᱨᱤᱭᱟᱹ ᱡᱩᱵᱤᱱ ᱜᱟᱨᱜᱽ ᱟᱯᱮ ᱱᱚᱰᱮ ᱯᱮ ᱫᱚᱦᱚ ᱠᱮᱫᱮᱭᱟ, ᱪᱮᱫ ᱢᱮᱱᱛᱮ ᱯᱮ ᱫᱚᱦᱚ ᱠᱮᱫᱮᱭᱟ? ᱪᱮᱫ ᱢᱮᱱᱛᱮ, ᱢᱟᱱᱮ, ᱚᱱᱮ ᱥᱟᱱᱟᱢ ᱨᱮᱜᱮ ᱠᱚ ᱥᱟᱨᱦᱟᱣ ᱫᱮ ᱠᱟᱱ, ᱚᱱᱟᱛᱮ ᱟᱞᱮ ᱦᱚᱸᱞᱮ ᱥᱟᱨᱦᱟᱣ ᱠᱮᱫᱮᱭᱟ᱾ ᱥᱟᱹᱨᱤᱜᱮ ᱱᱚᱜᱼᱚᱭ ᱡᱚᱛᱚ ᱦᱚᱲ ᱟᱹᱰᱤ ᱟᱸᱴ ᱠᱚ ᱥᱟᱨᱦᱟᱣ ᱫᱮ ᱠᱟᱱᱟ, ᱜᱚᱴᱟ ᱫᱷᱟᱹᱨᱛᱤ ᱨᱮᱱ ᱦᱚᱲ ᱠᱚ ᱥᱟᱨᱦᱟᱣ ᱠᱮᱫᱮᱭᱟ᱾ ᱟᱨ ᱚᱱᱟ ᱤᱭᱟᱹᱛᱮ ᱛᱮᱦᱮᱧ ᱱᱚᱣᱟ ᱵᱟᱹᱞᱤᱰᱟᱸᱜᱟ ᱞᱚᱠᱠᱷᱤ ᱯᱩᱡᱟᱹ ᱠᱚᱢᱤᱴᱤ ᱨᱮᱱ ᱦᱚᱸ ᱛᱮᱦᱮᱧ ᱱᱩᱠᱩ ᱡᱩᱵᱤᱱ ᱜᱟᱨᱜᱽ ᱠᱚ ᱥᱟᱨᱦᱟᱣ ᱠᱮᱫᱮ᱾ ᱟᱨ ᱟᱞᱮ ᱥᱮᱫ ᱠᱷᱚᱱ ᱦᱚᱸ, ᱢᱤᱰᱤᱭᱟ ᱯᱚᱠᱠᱷᱚ ᱥᱮᱫ ᱠᱷᱚᱱ ᱦᱚᱸ ᱟᱞᱮ ᱞᱮ ᱢᱮᱱᱫᱟ, ᱥᱟᱹᱨᱤ ᱜᱮ ᱱᱚᱣᱟ ᱫᱚ ᱟᱹᱰᱤ ᱢᱚᱡᱽ ᱠᱚ ᱠᱟᱹᱢᱤ ᱠᱮᱫᱟ᱾ ᱤᱧ ᱜᱮ ᱠᱩᱨᱵᱮᱥᱣᱚᱨ ᱢᱟᱨᱰᱤ, ᱟᱥᱟᱢ ᱯᱷᱳᱠᱟᱥ ᱥᱟᱱᱛᱟᱲᱤ ᱱᱤᱭᱩᱡ ᱥᱮᱱᱴᱟᱨ᱾ Assam Focus.